ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱥᱮᱨᱮᱧ ᱨᱮᱫᱚ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱱᱟᱜᱟᱨ ᱢᱟᱰᱮᱨ ᱵᱷᱳᱴ ᱨᱮ ᱦᱤᱸᱥᱟᱹᱞᱤᱭᱟᱹ ᱠᱟᱹᱢᱤ ᱜᱷᱟᱞᱚᱜ ᱡᱩᱫᱟᱹ ᱡᱩᱫᱟᱹ ᱤᱥᱩ ᱤᱫᱤ ᱠᱟᱛᱮ ᱵᱤᱡᱮᱯᱤ ᱟᱜ ᱵᱤᱠᱠᱷᱳᱵᱷ ᱛᱮ ᱯᱚᱱᱚᱛ ᱚᱫᱷᱤᱵᱮᱥᱚᱱ ᱨᱮᱱᱟᱜ ᱵᱟᱡᱮᱴ ᱚᱫᱷᱤᱵᱮᱥᱚᱱ ᱫᱚ ᱛᱮᱦᱮᱧ ᱯᱩᱭᱞᱩ ᱦᱤᱞᱚᱜ ᱜᱮ ᱡᱟᱸᱜᱮ ᱥᱤᱨᱡᱟᱹᱣ ᱮᱱᱟ᱾ ᱞᱮᱛᱟᱲ ᱵᱤᱠᱠᱷᱳᱵᱷ ᱠᱷᱟᱹᱛᱤᱨ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ ᱫᱚ ᱟᱡᱟᱜ ᱞᱮᱠᱪᱟᱨ ᱫᱚ ᱵᱟᱝ ᱮ ᱛᱮᱜᱮ ᱟᱡᱟᱜ ᱞᱮᱠᱪᱟᱨ ᱮ ᱢᱩᱪᱟᱹᱫ ᱠᱮᱫᱟ᱾ ᱵᱤᱫᱷᱟᱱᱥᱚᱵᱷᱟ ᱵᱟᱡᱮᱴ ᱚᱫᱷᱤᱵᱮᱥᱚᱱ ᱮᱛᱚᱦᱚᱵ ᱨᱮ ᱯᱚᱱᱚᱛ ᱜᱚᱢᱠᱮᱭᱟᱜ ᱞᱮᱠᱪᱟᱨ ᱨᱮ ᱡᱟᱸᱜᱮ ᱥᱤᱨᱡᱟᱹᱣ ᱠᱷᱟᱹᱛᱤᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱵᱤᱡᱮᱯᱤ ᱠᱚ ᱟᱹᱰᱤ ᱟᱸᱴᱮ ᱨᱚᱲ ᱟᱠᱟᱫ ᱠᱚᱣᱟ᱾ ᱯᱚᱱᱚᱛ ᱜᱚᱢᱠᱮ ᱵᱤᱫᱷᱟᱱᱥᱚᱵᱷᱟ ᱠᱷᱚᱱ ᱚᱰᱚᱠᱮᱱ ᱛᱟᱭᱚᱢ ᱵᱟᱦᱨᱮ ᱨᱮ ᱠᱷᱚᱵᱚᱨᱤᱭᱟᱹ ᱠᱚᱣᱟᱜ ᱢᱤᱫ ᱟᱠᱷᱲᱟ ᱨᱮ ᱢᱩᱠᱷᱭᱚᱢᱚᱱᱛᱨᱤ ᱫᱚ ᱵᱤᱡᱮᱯᱤ ᱠᱚᱣᱟᱜ ᱛᱮᱦᱮᱧᱟᱜ ᱟᱪᱟᱨ ᱵᱮᱵᱷᱟᱨ ᱫᱚ ᱵᱮᱡᱩᱛ ᱟᱨ ᱢᱟᱹᱱᱣᱟᱨᱤ ᱪᱮᱛᱟᱱ ᱞᱟᱡᱟᱣᱟᱱᱟᱜ ᱠᱟᱱᱟ ᱢᱮᱱᱛᱮᱭ ᱢᱮᱱ ᱠᱮᱫᱟ᱾ ᱩᱱᱤ ᱫᱚᱭ ᱢᱮᱱ ᱠᱮᱫᱟ, ᱵᱷᱳᱴ ᱨᱮ বলো, 6টা ᱵᱟᱝ ᱠᱟᱱᱟ᱾ ᱯᱚᱱᱚᱛ ᱜᱚᱢᱠᱮ ᱟᱡᱟᱜ ᱞᱮᱠᱪᱟᱨ ᱯᱟᱲᱦᱟᱣ ᱛᱟᱭᱚᱢ ᱢᱩᱠᱷᱭᱚᱢᱚᱱᱛᱨᱤ ᱫᱚ ᱨᱟᱡᱽᱵᱷᱚᱵᱚᱱ ᱥᱮᱱ ᱠᱟᱛᱮ ᱥᱟᱨᱦᱟᱣ ᱠᱟᱛᱷᱟᱭ ᱢᱮᱛᱟᱫ ᱫᱮᱭᱟ᱾ ᱩᱛᱛᱚᱨ ᱯᱨᱚᱫᱮᱥ ᱨᱮ ᱮᱭᱟᱭ ᱟᱱᱟᱜ ᱟᱨ ᱢᱩᱪᱟᱹᱫ ᱫᱷᱟᱯ ᱨᱮᱱᱟᱜ ᱵᱤᱫᱷᱟᱱᱥᱚᱵᱷᱟ ᱵᱟᱪᱷᱱᱟᱣ ᱨᱮ ᱛᱟᱨᱟᱥᱤᱧ 3 ᱴᱟᱲᱟᱝ ᱦᱟᱹᱵᱤᱡ ᱛᱮ ᱵᱷᱳᱴ ᱧᱩᱨ ᱧᱟᱢ ᱟᱠᱟᱱᱟ 46 ᱦᱤᱸᱥ᱾ ᱥᱮᱛᱟᱜ 7 ᱴᱟᱲᱟᱝ ᱠᱷᱚᱱ ᱵᱷᱳᱴ ᱟᱛᱟᱝ ᱫᱚ ᱮᱦᱚᱵ ᱟᱠᱟᱱᱟ᱾ ᱞᱮᱛᱟᱲ ᱛᱚᱸᱜᱮ ᱨᱮ ᱛᱟᱦᱮᱸᱱᱟ ᱥᱤᱸᱜᱟᱹᱲ 6 ᱴᱟᱲᱟᱝ ᱦᱟᱹᱵᱤᱡ᱾ ᱪᱟᱱᱫᱳᱞ ᱟᱨ ᱥᱳᱱᱵᱷᱚᱫᱨᱚ ᱡᱮᱞᱟ ᱨᱮᱱᱟᱜ ᱠᱤᱪᱷᱩ ᱴᱷᱟᱶ ᱨᱮᱫᱚ 4 ᱴᱟᱲᱟᱝ ᱨᱮ ᱢᱩᱪᱟᱹᱫᱚᱜᱼᱟ᱾ ᱮᱭᱟᱭ ᱟᱱᱟᱜ ᱫᱷᱟᱯ ᱨᱮ ᱟᱨᱮ ᱴᱟᱲᱟᱝ ᱡᱮᱞᱟ ᱢᱳ, ᱟᱡᱚᱢᱜᱚᱲ, ᱡᱚᱱᱯᱩᱨ, ᱜᱟᱡᱤᱯᱩᱨ, ᱵᱟᱨᱟᱱᱥᱤ, ᱪᱟᱱᱫᱳᱞ, ᱢᱤᱨᱡᱟᱯᱩᱨ, ᱥᱳᱱᱵᱷᱚᱫᱨᱚ ᱟᱨ ᱵᱷᱟᱫᱳᱦᱤ ᱡᱮᱞᱟ ᱨᱮᱱᱟᱜ ᱢᱚᱬᱮ ᱥᱟᱱᱟᱢ ᱵᱷᱳᱴᱟᱨ ᱠᱚ ᱴᱷᱮᱱ ᱮ ᱱᱮᱦᱚᱨᱚᱜ ᱠᱟᱱ ᱛᱟᱦᱮᱸᱫ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱭᱩᱠᱨᱮᱱ ᱨᱤᱱᱤᱡ ᱫᱤᱥᱚᱢ ᱜᱚᱢᱠᱮ ᱵᱷᱞᱟᱫᱤᱢᱤᱨ ᱡᱮᱞᱮᱱᱥᱠᱤ ᱥᱟᱶ ᱴᱮᱞᱤᱯᱷᱳᱱ ᱛᱮ ᱜᱟᱞᱢᱟᱨᱟᱣ ᱮᱱᱟ᱾ ᱭᱩᱠᱨᱮᱱ ᱨᱮᱱᱟᱜ ᱢᱩᱦᱤᱢ ᱤᱫᱤ ᱠᱟᱛᱮ ᱚᱱᱢᱟᱱ 35 ᱴᱤᱲᱤᱡ ᱦᱟᱹᱵᱤᱡ ᱠᱤᱱ ᱜᱟᱯᱟᱞᱢᱟᱨᱟᱣ ᱮᱱᱟ᱾ ᱨᱟᱹᱥᱤᱭᱟᱹ ᱟᱨ ᱭᱩᱠᱨᱮᱱ ᱢᱩᱫᱽᱨᱮ ᱜᱟᱞᱚᱪ ᱠᱟᱹᱢᱤ ᱦᱚᱨᱟ ᱤᱫᱤ ᱠᱟᱛᱮ ᱥᱟᱨᱦᱟᱣ ᱠᱮᱫᱮ ᱛᱮ ᱢᱟᱨᱟᱝ ᱢᱚᱱᱛᱨᱤ ᱢᱟᱱᱚᱛᱟᱱ ᱢᱳᱫᱤ ᱫᱚ ᱵᱷᱟᱨᱚᱛ ᱨᱮᱱ ᱱᱟᱜᱟᱨᱤᱭᱟᱹ ᱠᱚ ᱭᱩᱠᱨᱮᱱ ᱠᱷᱚᱱᱟᱜ ᱯᱟᱨᱚᱢ ᱟᱹᱜᱩ ᱨᱮᱱᱟᱜ ᱠᱟᱹᱢᱤ ᱨᱮ ᱜᱚᱲᱚ ᱮᱢ ᱫᱤᱥᱟᱹ ᱫᱤᱥᱚᱢ ᱜᱚᱢᱠᱮ ᱡᱮᱞᱮᱱᱥᱠᱤ ᱫᱚᱭ ᱥᱟᱨᱦᱟᱣ ᱠᱮᱫᱮᱭᱟ᱾ ᱥᱚᱨᱠᱟᱨᱤ ᱰᱚᱜᱚᱨ ᱞᱮᱠᱟᱛᱮ ᱵᱟᱲᱟᱭ ᱟᱠᱟᱱᱟ, ᱛᱩᱯᱩᱫ ᱠᱟᱱ ᱠᱚ ᱥᱩᱢᱤ ᱠᱷᱚᱱ ᱱᱚᱣᱟ ᱫᱤᱥᱚᱢ ᱨᱮᱱ ᱱᱟᱜᱟᱨᱤᱭᱟᱹ ᱠᱚ ᱚᱰᱚᱠ ᱵᱟᱦᱮᱨ ᱚᱯᱟᱨᱮᱥᱚᱱ ᱜᱚᱝᱜᱟ ᱛᱟᱹᱨᱤ ᱨᱮ ᱮᱭᱟᱭ ᱜᱚᱴᱟᱝ ᱩᱰᱟᱹᱱ ᱜᱟᱹᱰᱤ ᱛᱮ ᱛᱮᱦᱮᱧ 1500 ᱠᱷᱚᱱᱟᱜ ᱵᱟᱹᱲᱛᱤ ᱱᱟᱜᱟᱨᱤᱭᱟᱹ ᱫᱤᱥᱚᱢ ᱛᱮᱠᱚ ᱨᱩᱣᱟᱹᱲ ᱦᱤᱡᱩᱜ ᱠᱟᱱᱟ ᱢᱮᱱᱛᱮ ᱵᱟᱲᱟᱭ ᱧᱟᱢ ᱟᱠᱟᱱᱟ᱾ ᱵᱩᱫᱟᱯᱮᱥᱴ, ᱥᱩᱥᱮᱵᱷᱟ ᱟᱨ ᱵᱩᱠᱷᱟᱨᱮᱥᱴ ᱠᱷᱚᱱ ᱱᱚᱣᱟ ᱩᱰᱟᱹᱱ ᱜᱟᱹᱰᱤ ᱫᱚ ᱦᱤᱡᱩᱜ ᱠᱟᱱᱟ᱾ ᱦᱚᱞᱟ ᱦᱚᱸ 11 ᱜᱚᱴᱟᱝ ᱵᱤᱥᱮᱥ ᱚᱥᱟᱢᱚᱨᱤᱠ ᱩᱰᱟᱹᱱ ᱛᱮ ᱭᱩᱠᱨᱮᱱ ᱨᱮᱱᱟᱜ ᱯᱩᱲᱥᱤ ᱫᱤᱥᱚᱢ ᱠᱷᱚᱱ 2100 ᱡᱚᱱᱟ ᱠᱷᱚᱱ ᱵᱟᱹᱲᱛᱤ ᱵᱷᱟᱨᱚᱛᱤᱭᱚ ᱫᱤᱥᱚᱢ ᱠᱚ ᱨᱩᱣᱟᱹᱲ ᱟᱹᱜᱩ ᱠᱮᱫ ᱠᱚᱣᱟ᱾ 22 ᱯᱷᱮᱵᱽᱨᱩᱣᱟᱨᱤ ᱠᱷᱚᱱ ᱱᱤᱛᱚᱜ ᱦᱟᱹᱵᱤᱡ 15,900 ᱠᱷᱚᱱ ᱦᱚᱸ ᱵᱟᱹᱲᱛᱤ ᱱᱟᱜᱟᱨᱤᱭᱟᱹ ᱵᱤᱥᱮᱥ ᱩᱰᱟᱹᱱ ᱛᱮ ᱫᱤᱥᱚᱢ ᱠᱚ ᱨᱩᱣᱟᱹᱲ ᱦᱮᱡ ᱟᱠᱟᱱᱟ᱾ ᱠᱮᱱᱫᱨᱤᱭᱚ ᱢᱚᱱᱛᱨᱤ ᱦᱚᱨᱫᱤᱯ ᱥᱤᱝ ᱯᱩᱨᱤ ᱢᱮᱱ ᱟᱠᱟᱫᱟᱭ, ᱥᱩᱢᱤ ᱨᱮᱠᱚ ᱟᱴᱚᱠ ᱟᱠᱟᱱ ᱵᱷᱟᱨᱚᱛ ᱨᱮᱱ ᱯᱟᱹᱴᱷᱩᱣᱟᱹ ᱠᱚ ᱫᱩᱜ ᱟᱹᱜᱩ ᱨᱮ ᱯᱩᱱᱭᱟᱹ ᱵᱟᱥ ᱯᱚᱞᱴᱚᱵᱷᱟ ᱨᱮᱞᱟᱣ ᱟᱠᱟᱱᱟ᱾ ᱢᱟᱱᱚᱛᱟᱱ ᱯᱩᱨᱤ ᱫᱚ ᱛᱮᱦᱮᱧ ᱜᱮ ᱦᱟᱝᱜᱟᱨᱤ ᱠᱷᱚᱱᱮ ᱨᱩᱣᱟᱹᱲ ᱦᱮᱡ ᱟᱠᱟᱱᱟ᱾ ᱡᱚᱱ ᱳᱥᱚᱫᱷᱤ ᱫᱤᱵᱚᱥ ᱱᱟᱜᱚᱥ ᱛᱮ ᱛᱟᱞᱢᱟ ᱦᱚᱲᱢᱚ ᱥᱟᱶᱟᱨ ᱢᱚᱱᱛᱨᱤ ᱢᱟᱱᱚᱛᱟᱱ ᱢᱚᱱᱥᱩᱠᱷ ᱢᱟᱱᱰᱟᱵᱷᱤᱭᱟ ᱫᱚ ᱫᱤᱥᱩᱣᱟᱹ ᱠᱚ ᱛᱷᱩᱢ ᱵᱟᱨᱛᱮᱭ ᱪᱟᱞᱟᱫ ᱠᱚᱣᱟ᱾ ᱢᱟᱨᱟᱝ ᱢᱚᱱᱛᱨᱤ ᱫᱚ ᱡᱚᱱ ᱳᱥᱚᱫᱷᱤ ᱯᱟᱱᱛᱷᱟ ᱫᱚ ᱨᱮᱸᱜᱮᱡ ᱱᱟᱪᱟᱨ ᱟᱨ ᱢᱤᱰᱤᱞ ᱠᱞᱟᱥ ᱨᱮᱱ ᱜᱟᱛᱮ ᱠᱟᱱᱟᱭ ᱢᱮᱱᱛᱮ ᱩᱱᱤ ᱫᱚᱭ ᱢᱮᱱ ᱠᱮᱫᱟ᱾ ᱦᱚᱲᱢᱚ ᱥᱟᱶᱟᱨ ᱢᱚᱱᱛᱨᱤ ᱫᱚᱭ ᱢᱮᱱ ᱠᱮᱫᱟ, ᱱᱚᱣᱟ ᱯᱟᱱᱛᱷᱟ ᱫᱚ ᱫᱤᱥᱚᱢ ᱡᱟᱠᱟᱛ ᱨᱮ ᱥᱟᱫᱷᱟᱨᱚᱱ ᱢᱟᱱᱣᱟ ᱠᱚ ᱞᱟᱹᱜᱤᱫ ᱟᱹᱰᱤ ᱜᱮ ᱥᱩᱵᱤᱫᱷᱟ ᱟᱱᱟᱜ ᱠᱟᱱᱟ ᱢᱮᱱᱛᱮ ᱯᱨᱚᱢᱟᱱ ᱟᱠᱟᱱᱟ᱾ ᱥᱚᱨᱠᱟᱨ ᱫᱚ ᱥᱟᱱᱟᱢ ᱢᱟᱱᱣᱟ ᱠᱚᱴᱷᱮᱱ ᱠᱚᱢ ᱜᱚᱱᱚᱝ ᱛᱮ ᱨᱟᱱ ᱢᱩᱨᱜᱟᱹᱱ ᱥᱮᱴᱮᱨ ᱠᱟᱜ ᱨᱮ ᱫᱤᱲᱦᱚ ᱢᱮᱱᱟᱭᱟ ᱢᱮᱱᱛᱮ ᱩᱱᱤ ᱫᱚᱭ ᱢᱮᱱ ᱠᱮᱫᱟ᱾ ᱯᱚᱱᱚᱛ ᱨᱮ ᱫᱤᱱᱟᱹᱢ ᱦᱤᱞᱳᱜᱟᱜ ᱠᱳᱨᱳᱱᱟ ᱩᱱᱩᱪᱟᱹᱲ ᱛᱮ ᱞᱮᱛᱟᱲ 4 ᱢᱟᱦᱟ ᱵᱟᱝ ᱠᱚ ᱜᱚᱡ ᱟᱠᱟᱱ ᱨᱮᱦᱚᱸ, ᱯᱟᱨᱚᱢᱮᱱ 24 ᱜᱷᱚᱱᱴᱟ ᱨᱮ ᱠᱳᱞᱠᱟᱛᱟ ᱨᱮ ᱵᱟᱨ ᱦᱚᱲ ᱠᱤᱱ ᱜᱚᱡ ᱟᱠᱟᱱᱟ᱾ ᱱᱮ ᱜᱷᱟᱹᱲᱤᱠ ᱛᱤᱠᱤᱪᱷᱟ ᱨᱮ ᱢᱮᱱᱟᱜ ᱨᱩᱜᱤ ᱠᱚᱣᱟᱜ ᱞᱮᱠᱷᱟ 1653᱾ ᱦᱚᱲᱢᱚ ᱥᱟᱶᱟᱨ ᱫᱚᱯᱛᱚᱨᱟᱜ ᱦᱚᱞᱟ ᱟᱹᱭᱩᱵᱟᱜ ᱵᱩᱞᱮᱴᱤᱱ ᱞᱮᱠᱟᱛᱮ ᱢᱤᱫ ᱢᱟᱦᱟ ᱨᱮ ᱱᱟᱣᱟ ᱠᱟᱨᱛᱮ ᱯᱟᱲᱟᱣ ᱟᱠᱟᱱᱟ ᱠᱚ 90 ᱡᱚᱱᱟ᱾ ᱜᱚᱡ ᱟᱠᱟᱱ ᱯᱟᱹᱴᱷᱩᱣᱟᱹ ᱱᱮᱛᱟ ᱟᱱᱤᱥ ᱠᱷᱟᱱ ᱫᱟᱫᱟᱛ ᱥᱟᱵᱤᱨ ᱠᱷᱟᱱ ᱯᱷᱳᱱ ᱛᱮ ᱦᱩᱢᱠᱤ ᱠᱚ ᱮᱢ ᱟᱠᱟᱫᱮ ᱞᱟᱹᱞᱤᱥ ᱛᱮ ᱜᱚᱭᱫᱟ ᱯᱩᱞᱤᱥ ᱟᱨ ᱟᱢᱛᱟ ᱛᱷᱟᱱᱟ ᱯᱩᱞᱤᱥ ᱫᱚ ᱛᱤᱞᱡᱚᱞᱟ ᱠᱷᱚᱱ ᱥᱟᱨᱵᱷᱟᱨ ᱦᱳᱥᱮᱱ ᱧᱩᱛᱩᱢᱟᱱᱤᱡ ᱢᱤᱫ ᱦᱚᱲ ᱠᱚ ᱯᱟᱠᱲᱟᱣ ᱟᱠᱟᱫᱮᱭᱟ᱾ ᱵᱮᱟᱹᱭᱤᱱᱤ ᱴᱮᱞᱤᱯᱷᱳᱱ ᱮᱠᱥᱪᱮᱧᱡᱽ ᱮᱢᱟᱭ ᱠᱟᱱᱟ ᱢᱮᱱᱛᱮ ᱟᱢᱛᱟ ᱛᱷᱟᱱᱟ ᱨᱮ ᱞᱟᱹᱞᱤᱥ ᱟᱠᱟᱫᱟᱭ ᱥᱚᱵᱤᱨ ᱫᱚ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱥᱩᱱᱤᱞ ᱠᱩᱢᱟᱨ ᱥᱚᱨᱮᱱᱟᱜ ᱞᱟᱜᱽᱲᱮ ᱥᱮᱨᱮᱧ᱾ ᱵᱤᱨ ᱵᱩᱨᱩ ᱥᱟᱨᱡᱚᱢ ᱫᱟᱨᱮ ᱡᱚᱛᱚ ᱠᱷᱚᱱᱟᱜ ᱥᱚᱨᱮᱥᱟ, ᱫᱷᱟᱹᱨᱛᱤ ᱨᱮᱱᱟᱜ ᱦᱤᱸᱥᱤᱫ ᱦᱚᱭ ᱫᱚᱭ ᱱᱟᱛᱟᱝ ᱫᱟᱨᱟᱢᱟ᱾ ᱫᱷᱟᱹᱨᱛᱤ ᱨᱮᱱᱟᱜ ᱦᱤᱸᱥᱤᱫ ᱦᱚᱭ ᱫᱚᱭ ᱱᱟᱛᱟᱝ ᱫᱟᱨᱟᱢᱟ᱾ ᱟᱢ ᱜᱮᱛᱚ ᱢᱟᱨᱟᱝ ᱫᱟᱫᱟ, ᱡᱚᱛᱚ ᱠᱷᱚᱱᱮ ᱢᱟᱨᱟᱝᱟ᱾ ᱵᱚᱭᱦᱟ ᱵᱚᱦᱤᱱ ᱥᱩᱠ ᱫᱩᱠ ᱫᱚ ᱱᱟᱛᱟᱝ ᱫᱟᱨᱟᱢ ᱢᱮ᱾ ᱵᱚᱭᱦᱟ ᱵᱚᱦᱤᱱ ᱥᱩᱠ ᱫᱩᱠ ᱫᱚ ᱱᱟᱛᱟᱝ ᱫᱟᱨᱟᱢ ᱢᱮ᱾ ᱵᱤᱨ ᱵᱩᱨᱩ ᱥᱟᱨᱡᱚᱢ ᱫᱟᱨᱮ ᱡᱚᱛᱚ ᱠᱷᱚᱱᱟᱝ ᱥᱚᱨᱮᱥᱟ, ᱫᱷᱟᱹᱨᱛᱤ ᱨᱮᱱᱟᱝ ᱦᱤᱸᱥᱤᱫ ᱦᱚᱭ ᱫᱚ ᱱᱟᱛᱟᱝ ᱫᱟᱨᱟᱢᱟ᱾ ᱫᱷᱟᱹᱨᱛᱤ ᱨᱮᱱᱟᱝ ᱦᱤᱸᱥᱤᱫ ᱦᱚᱭ ᱫᱚ ᱱᱟᱛᱟᱝ ᱫᱟᱨᱟᱢᱟ᱾ ᱟᱢ ᱜᱮᱛᱚ ᱢᱟᱨᱟᱝ ᱫᱟᱫᱟ, ᱡᱚᱛᱚ ᱠᱷᱚᱱᱮ ᱢᱟᱨᱟᱝ᱾ ᱟᱛᱟᱝ ᱫᱟᱨᱟᱢ ᱢᱮ᱾ ᱵᱚᱭᱦᱟ ᱵᱚᱦᱤᱱ ᱥᱩᱠ ᱫᱩᱠ ᱫᱚ ᱟᱛᱟᱝ ᱫᱟᱨᱟᱢ ᱢᱮ᱾ ᱵᱤᱨ ᱵᱩᱨᱩ ᱥᱟᱨᱡᱚᱢ ᱫᱟᱨᱮ ᱡᱚᱛᱚ ᱠᱷᱚᱱᱟᱜ ᱥᱚᱨᱮᱥᱟ, ᱫᱷᱟᱹᱨᱛᱤ ᱨᱮᱱᱟᱜ ᱦᱤᱥᱤᱫ ᱦᱚᱭ ᱫᱚᱭ ᱟᱛᱟᱝ ᱫᱟᱨᱟᱢᱟ᱾ ᱫᱷᱟᱹᱨᱛᱤ ᱨᱮᱱᱟᱜ ᱦᱤᱥᱤᱫ ᱦᱚᱭ ᱫᱚᱭ ᱟᱛᱟᱝ ᱫᱟᱨᱟᱢᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱥᱩᱱᱤᱞ ᱠᱩᱢᱟᱨ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱪᱤᱠᱮᱱ ᱯᱚᱠᱥ ᱥᱮ ᱟᱭᱳ ᱨᱩᱣᱟᱹ ᱵᱟᱵᱚᱫ ᱛᱮ ᱰᱟᱠᱛᱟᱨ ᱵᱤᱥᱥᱚᱱᱟᱛᱷ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱟᱭᱳ ᱨᱩᱣᱟᱹ ᱵᱟᱵᱚᱫ ᱛᱮ ᱛᱮᱦᱮᱧ ᱜᱟᱞᱢᱟᱨᱟᱣ ᱞᱟᱹᱜᱤᱫ ᱥᱟᱱᱛᱟᱲᱤ ᱟᱠᱷᱲᱟ ᱨᱮ ᱦᱮᱡ ᱟᱠᱟᱱᱟ ᱰᱟᱠᱛᱟᱨ ᱵᱤᱥᱥᱚᱱᱟᱛᱷ ᱥᱚᱨᱮᱱ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱟᱭᱳ ᱨᱩᱣᱟᱹ, ᱱᱚᱣᱟ ᱨᱩᱣᱟᱹ ᱫᱚ ᱪᱤᱠᱟᱹᱛᱮ ᱴᱷᱟᱹᱣᱠᱟᱹᱜᱼᱟ? ᱪᱤᱠᱟᱹ ᱛᱮᱵᱚᱱ ᱵᱩᱡᱷᱟᱹᱣᱟ ᱟᱭᱳ ᱨᱩᱣᱟᱹ ᱦᱩᱭᱩᱜ ᱠᱟᱱᱟ? ᱱᱚᱣᱟ ᱞᱟᱹᱭ ᱞᱟᱦᱟᱨᱮ, ᱴᱷᱟᱹᱣᱠᱟᱹ ᱞᱟᱹᱭ ᱞᱟᱦᱟᱨᱮ, ᱱᱚᱣᱟ ᱨᱩᱣᱟᱹ ᱫᱚ ᱚᱠᱚᱭ ᱴᱷᱮᱱ, ᱢᱟᱱᱮ ᱪᱮᱞᱮ ᱫᱟᱨᱟᱭ ᱛᱮ ᱦᱩᱭᱩᱜ ᱠᱟᱱᱟ, ᱟᱪᱪᱷᱟ, ᱚᱱᱟᱜᱮ᱾ ᱦᱮᱸ, ᱦᱮᱸ᱾ ᱱᱚᱣᱟ ᱨᱩᱣᱟᱹ ᱫᱚ ᱢᱤᱫᱴᱟᱝ ᱧᱩᱛᱩᱢᱟᱱ ᱵᱷᱟᱭᱨᱟᱥ, ᱡᱟᱦᱟᱸᱭ ᱫᱚᱠᱚ ᱢᱮᱛᱟ ᱠᱚ ᱠᱟᱱᱟ ᱵᱷᱮᱨᱤᱥᱮᱞᱟ ᱡᱩᱥᱴᱟᱨ ᱵᱷᱟᱭᱨᱟᱥ᱾ ᱟᱪᱪᱷᱟ᱾ ᱱᱩᱠᱩ ᱫᱟᱨᱟᱭ ᱛᱮ ᱦᱩᱭᱩᱜᱼᱟ᱾ ᱱᱚᱣᱟ ᱨᱩᱣᱟᱹ ᱫᱚ ᱡᱚᱠᱷᱚᱱ ᱦᱤᱡᱩᱜᱼᱟ, ᱨᱩᱣᱟᱹ ᱛᱟᱦᱮᱱᱟ, ᱦᱚᱲᱢᱚ ᱛᱤ ᱡᱟᱸᱜᱟ ᱦᱟᱹᱥᱩᱣᱟ ᱟᱨ ᱞᱟᱸᱜᱟ ᱜᱮ ᱟᱹᱭᱠᱟᱹᱜᱼᱟ᱾ ᱟᱪᱪᱷᱟ᱾ ᱟᱨ ᱢᱟᱡᱷᱮ ᱨᱮ ᱛᱷᱟᱨ ᱛᱷᱟᱨᱟᱣ ᱦᱚᱸ ᱦᱩᱭ ᱫᱟᱲᱮᱭᱟᱜᱼᱟ᱾ ᱛᱷᱟᱨ ᱛᱷᱟᱨᱟᱣ ᱦᱚᱸ ᱦᱩᱭᱩᱜᱼᱟ᱾ ᱱᱚᱣᱟ ᱥᱚᱢᱚᱭ ᱫᱚ ᱱᱩᱱᱟᱹᱜ ᱠᱚᱢᱟ ᱡᱮ ᱢᱤᱫ ᱫᱤᱱ 24 ᱜᱷᱚᱱᱴᱟ ᱦᱚᱸ ᱵᱟᱭ ᱦᱟᱛᱟᱣᱟ, 12 ᱜᱷᱚᱱᱴᱟ ᱵᱷᱤᱛᱨᱤ ᱛᱮᱜᱮ ᱠᱟᱹᱴᱤᱡ ᱢᱤᱫᱴᱟᱝ ᱡᱟᱦᱟᱸ ᱫᱚ ᱢᱮᱠᱤᱭᱩᱞ, ᱠᱟᱹᱡ ᱠᱟᱹᱡ, ᱚᱱᱟ ᱫᱚ ᱦᱚᱲᱢᱚ ᱨᱮ᱾ ᱯᱳᱭᱞᱳ ᱫᱚ ᱦᱚᱲᱢᱚ, ᱫᱮᱭᱟ, ᱱᱚᱣᱟ ᱠᱚᱨᱮ, ᱚᱱᱟ ᱛᱟᱭᱱᱚᱢ ᱫᱚ ᱢᱮᱫᱦᱟ ᱨᱮ, ᱛᱟᱨᱯᱚᱨᱮ ᱛᱤ ᱡᱟᱸᱜᱟ ᱠᱚᱨᱮ ᱦᱩᱭᱩᱜᱼᱟ᱾ ᱟᱪᱪᱷᱟ᱾ ᱱᱚᱣᱟ ᱨᱩᱣᱟᱹ ᱟᱨ ᱥᱢᱚᱞ ᱯᱚᱠᱥ ᱥᱮ ᱟᱭᱳ ᱨᱩᱣᱟᱹ ᱥᱟᱞᱟᱜ ᱯᱷᱟᱨᱟᱠ ᱫᱚ ᱱᱚᱣᱟ ᱜᱮ᱾ ᱱᱚᱣᱟ ᱫᱚ ᱛᱤ ᱛᱟᱞᱠᱷᱟ ᱟᱨ ᱡᱟᱸᱜᱟ ᱨᱮᱱᱟᱜ ᱛᱟᱞᱠᱷᱟ, ᱱᱚᱣᱟ ᱠᱚᱨᱮ ᱫᱚ ᱵᱟᱝ ᱦᱩᱭᱩᱜᱼᱟ᱾ ᱚ, ᱱᱚᱣᱟ ᱫᱚ ᱚᱱᱟ ᱛᱟᱞᱠᱷᱟ ᱨᱮᱫᱚ ᱵᱟᱝ ᱦᱩᱭᱩᱜᱼᱟ᱾ ᱟᱪᱪᱷᱟ, ᱟᱪᱪᱷᱟ᱾ ᱟᱪᱪᱷᱟ, ᱱᱚᱣᱟ ᱨᱮᱱᱟᱜ ᱠᱤ ᱡᱟᱦᱟᱱᱟᱜ ᱚᱠᱛᱚ ᱢᱮᱱᱟᱜᱼᱟ? ᱨᱟᱵᱟᱝ ᱫᱤᱱ, ᱥᱤᱛᱩᱝ ᱫᱤᱱ ᱥᱮ ᱫᱟᱜ ᱡᱟᱹᱯᱩᱫ ᱫᱤᱱ, ᱚᱠᱟ ᱚᱠᱛᱚ ᱵᱮᱥᱤ ᱦᱩᱭᱩᱜᱼᱟ? ᱱᱚᱣᱟ ᱨᱩᱣᱟᱹ ᱫᱚ ᱚᱠᱛᱚ ᱫᱚ ᱦᱩᱭᱩᱜ ᱠᱟᱱᱟ ᱥᱟᱠᱨᱟᱛ ᱥᱮ ᱯᱩᱥ ᱵᱚᱸᱜᱟ, ᱱᱚᱣᱟ ᱠᱷᱚᱱ ᱡᱷᱮᱸᱴ ᱵᱚᱸᱜᱟ ᱦᱟᱹᱵᱤᱡ᱾ ᱱᱚᱣᱟ ᱨᱩᱣᱟᱹ ᱫᱚ ᱦᱤᱜᱼᱤ ᱱᱤᱭᱟᱹ ᱛᱩᱨᱩᱭ ᱪᱟᱸᱫᱚ ᱨᱮᱜᱮ ᱵᱟᱹᱲᱛᱤ ᱫᱚ ᱧᱮᱞᱚᱜᱼᱟ᱾ ᱛᱚᱵᱮ ᱱᱚᱣᱟ ᱵᱟᱹᱠᱤ ᱛᱩᱨᱩᱭ ᱪᱟᱸᱫᱚ ᱨᱮ ᱦᱩᱭᱩᱜ ᱨᱮᱦᱚᱸ, ᱚᱱᱟ ᱫᱚ ᱟᱹᱰᱤ ᱠᱚᱢ᱾ ᱟᱹᱰᱤ ᱠᱚᱢ ᱦᱩᱭᱩᱜᱼᱟ, ᱢᱮᱱᱠᱷᱟᱱ ᱦᱚᱸᱜᱼᱚᱭ ᱱᱚᱰᱮ ᱫᱚ ᱟᱹᱰᱤ ᱵᱟᱹᱲᱛᱤ ᱦᱩᱭᱩᱜᱼᱟ᱾ ᱟᱪᱪᱷᱟ, ᱦᱚᱸᱜᱼᱚᱭ ᱡᱮ ᱱᱤᱭᱟᱹ ᱚᱠᱛᱚ ᱜᱮ ᱵᱟᱹᱲᱛᱤ ᱦᱩᱭᱩᱜ ᱠᱟᱱᱟ, ᱱᱚᱣᱟ ᱚᱠᱟ ᱞᱮᱠᱟ ᱠᱟᱛᱮ, ᱪᱮᱫᱟᱜ ᱱᱚᱣᱟ ᱚᱠᱛᱚ ᱨᱮᱫᱚ ᱵᱮᱥᱤ ᱦᱩᱭᱩᱜ ᱠᱟᱱᱟ? ᱱᱚᱣᱟ ᱚᱠᱛᱚ ᱨᱮᱫᱚ ᱫᱟᱜ ᱡᱟᱹᱯᱩᱫ ᱢᱤᱫᱴᱟᱝ ᱠᱚᱢ ᱦᱩᱭᱩᱜᱼᱟ᱾ ᱦᱮᱸ᱾ ᱞᱚᱞᱚ ᱟᱨ ᱨᱮᱭᱟᱲ ᱢᱮᱥᱟ ᱛᱟᱦᱮᱱᱟ᱾ ᱚᱱᱟ ᱥᱚᱢᱚᱭ ᱨᱮ ᱵᱷᱟᱭᱨᱟᱥ ᱠᱚ ᱛᱟᱦᱮᱸ ᱨᱮᱱᱟᱜ ᱥᱮ ᱵᱟᱧᱪᱟᱣ ᱨᱮᱱᱟᱜ ᱩᱱᱠᱩᱣᱟᱜ ᱢᱤᱫᱴᱟᱝ ᱵᱷᱟᱜᱮ ᱯᱚᱨᱤᱵᱮᱥ᱾ ᱚ, ᱟᱪᱪᱷᱟ, ᱟᱪᱪᱷᱟ᱾ ᱚᱱᱮ ᱚᱱᱟ ᱠᱷᱟᱹᱛᱤᱨ ᱛᱮ ᱦᱮᱸ, ᱱᱮᱰᱮ ᱜᱮ, ᱦᱮᱸ, ᱱᱤᱭᱟᱹ ᱛᱩᱨᱩᱭ ᱪᱟᱸᱫᱚ ᱚᱠᱛᱚ ᱜᱮ ᱵᱮᱥᱤ ᱫᱚ ᱦᱩᱭᱩᱜᱼᱟ᱾ ᱟᱪᱪᱷᱟ, ᱰᱟᱠᱛᱟᱨ ᱵᱟᱹᱵᱩ, ᱱᱚᱣᱟ ᱠᱤ ᱢᱤᱫᱴᱟᱝ ᱩᱢᱮᱨᱮ ᱵᱟᱪᱷᱟᱣᱟ ᱡᱮ ᱜᱤᱫᱟᱹᱨ ᱠᱚ, ᱠᱟᱹᱴᱤᱡ ᱜᱤᱫᱽᱨᱟᱹ ᱠᱚ ᱥᱮ ᱦᱟᱲᱟᱢ ᱠᱚ ᱥᱮ ᱜᱚᱴᱟ ᱦᱚᱲ ᱠᱚ, ᱚᱠᱟ ᱞᱮᱠᱟ, ᱡᱷᱚᱛᱚ ᱦᱚᱲ ᱨᱮᱜᱮ ᱦᱩᱭᱩᱜᱼᱟ ᱥᱮ ᱵᱟᱝ? ᱩᱢᱮᱨ ᱫᱚ ᱵᱟᱪᱷᱟᱣᱟᱭ, ᱢᱟᱱᱮ 10 ᱵᱚᱪᱷᱚᱨ ᱠᱷᱚᱱ ᱞᱟᱛᱟᱨ, ᱟᱪᱪᱷᱟ, ᱥᱮ 10 ᱩᱢᱮᱨ ᱠᱷᱚᱱ ᱞᱟᱛᱟᱨ ᱩᱱᱠᱩᱣᱟᱜ ᱫᱚ ᱵᱟᱹᱲᱛᱤ ᱧᱮᱞ ᱧᱟᱢᱚᱜᱼᱟ, ᱦᱩᱭᱩᱜ ᱠᱟᱱᱟ᱾ ᱛᱚᱵᱮ ᱜᱚᱴᱟ ᱦᱚᱲ ᱠᱚᱣᱟᱜ ᱦᱚᱸ, ᱥᱮ ᱦᱟᱨᱟ ᱦᱚᱲ, ᱦᱟᱲᱟᱢ ᱵᱩᱲᱦᱤ, ᱱᱩᱠᱩᱣᱟᱜ ᱦᱚᱸ ᱦᱩᱭᱩᱜ ᱜᱮᱭᱟ᱾ ᱦᱩᱭᱩᱜ ᱜᱮᱭᱟ᱾ ᱢᱟᱱᱮ ᱛᱚᱵᱮ ᱩᱱᱠᱩ, ᱢᱟᱱᱮ 10 ᱵᱚᱪᱷᱚᱨ ᱠᱷᱚᱱ ᱞᱟᱛᱟᱨ ᱨᱮᱱ ᱩᱱᱠᱩ ᱫᱚ ᱟᱹᱰᱤ ᱵᱟᱹᱲᱛᱤ ᱦᱩᱭᱩᱜᱼᱟ᱾ ᱦᱚᱸᱜᱼᱚ ᱱᱚᱣᱟ ᱡᱚᱠᱷᱚᱱ ᱦᱩᱭᱩᱜᱼᱟ, ᱱᱚᱣᱟ ᱠᱤ ᱢᱤᱫ ᱦᱚᱲ ᱠᱷᱚᱱ ᱟᱨ ᱢᱤᱫ ᱦᱚᱲ ᱴᱷᱮᱱ ᱩᱪᱟᱹᱲ ᱪᱟᱞᱟᱜ ᱜᱮᱭᱟ? ᱦᱮᱸ, ᱩᱪᱟᱹᱲ ᱪᱟᱞᱟᱜᱼᱟ᱾ ᱱᱚᱣᱟ ᱫᱚ ᱩᱪᱟᱹᱲᱚᱜᱼᱟ ᱱᱚᱝᱠᱟᱛᱮ, ᱡᱟᱦᱟᱸᱭᱟᱜ ᱦᱩᱭ ᱟᱠᱟᱱᱟ, ᱩᱱᱤ ᱥᱟᱞᱟᱜ ᱡᱚᱴᱮᱫ ᱡᱚᱯᱚᱴᱮᱫ, ᱩᱱᱤ ᱟᱢ ᱥᱟᱢᱟᱝ ᱨᱮ ᱠᱷᱳᱜ, ᱟᱪᱪᱷᱟ᱾ ᱞᱚ ᱞᱮᱱᱠᱷᱟᱱᱮᱢ ᱪᱮᱫ ᱞᱮᱠᱟ ᱯᱷᱚᱥᱠᱟᱜᱼᱟ, ᱚᱱᱟ ᱨᱮᱱᱟᱜ ᱨᱚᱥ ᱡᱩᱫᱤ ᱟᱢᱟᱜ ᱦᱚᱲᱢᱚ ᱨᱮ ᱥᱮ ᱟᱢ ᱥᱟᱞᱟᱜ ᱢᱮᱥᱟᱜᱼᱟ, ᱡᱟᱦᱟᱱᱟᱜ ᱡᱚᱢ ᱥᱟᱞᱟᱜ ᱮᱢ ᱢᱮᱥᱟᱭᱟ, ᱟᱪᱪᱷᱟ, ᱟᱪᱪᱷᱟ᱾ ᱚᱱᱟ ᱠᱚ ᱛᱟᱞᱟ ᱛᱮᱦᱚᱸ ᱱᱚᱣᱟ ᱫᱚ ᱩᱪᱟᱹᱲ ᱪᱟᱞᱟᱜᱼᱟ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱟᱨ ᱢᱤᱫ ᱦᱚᱲ ᱛᱮ᱾ ᱟᱨ ᱱᱚᱣᱟ ᱫᱚ ᱩᱪᱟᱹᱲ ᱪᱮᱛᱟᱱ ᱩᱪᱟᱹᱲ ᱨᱩᱣᱟᱹ ᱠᱟᱱ ᱜᱮᱭᱟ ᱟᱨᱠᱤ, ᱢᱟᱱᱮ ᱤᱱᱯᱷᱮᱠᱥᱟᱥ ᱰᱤᱡᱤᱡᱽ, ᱪᱷᱳᱸᱣᱟᱪᱮ ᱡᱟᱦᱟᱸ ᱵᱚᱱ ᱞᱟᱹᱭᱟ, ᱱᱚᱜᱼᱚ ᱱᱚᱣᱟ ᱨᱩᱣᱟᱹ ᱠᱟᱱᱟ᱾ ᱦᱮᱸ, ᱟᱪᱪᱷᱟ᱾ ᱱᱚᱣᱟ ᱨᱩᱣᱟᱹ ᱡᱚᱠᱷᱚᱱ ᱡᱟᱦᱟᱸᱭ ᱜᱮ ᱢᱤᱫᱴᱟᱝ ᱧᱟᱢ ᱠᱮᱫᱮᱭᱟ, ᱧᱟᱢ ᱞᱮᱠᱷᱟᱱ ᱩᱱᱤ ᱫᱚ ᱚᱠᱟ ᱞᱮᱠᱟ ᱠᱟᱛᱮ ᱛᱟᱦᱚᱞᱮ ᱵᱚᱱ ᱫᱚᱦᱚᱭᱮᱭᱟ? ᱪᱮᱫ ᱩᱱᱤ ᱫᱚ ᱱᱚᱝᱠᱟ ᱠᱟᱛᱮ ᱵᱚᱱ ᱫᱚᱦᱚᱭᱮᱭᱟ, ᱯᱳᱭᱞᱳ ᱡᱟᱦᱟᱸᱭ ᱨᱩᱣᱟᱹᱜᱼᱟ, ᱯᱳᱭᱞᱳ ᱡᱚᱠᱷᱚᱱ ᱨᱩᱣᱟᱹ ᱧᱟᱢᱮᱭᱟ, ᱤᱱᱟᱹ ᱥᱚᱢᱚᱭ ᱚᱱᱟ ᱠᱷᱚᱱ ᱵᱟᱨᱥᱤᱧ ᱯᱮ ᱢᱟᱦᱟ, ᱢᱮᱠᱥᱤᱢᱟᱢ 5 ᱢᱟᱦᱟ ᱠᱷᱚᱱ 6 ᱢᱟᱦᱟ ᱫᱷᱟᱹᱨᱤᱡ ᱥᱟᱦᱟ ᱨᱮᱵᱚᱱ ᱫᱚᱦᱚ ᱞᱮᱠᱷᱟᱱ, ᱟᱪᱪᱷᱟ, ᱟᱨ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲ ᱡᱮᱢᱚᱱ ᱵᱟᱝ ᱦᱩᱭᱩᱜᱼᱟ᱾ ᱟᱨ ᱥᱮ ᱡᱟᱦᱟᱸᱭ ᱵᱚᱱ ᱡᱚᱛᱚᱱ ᱡᱚᱜᱟᱣᱮ ᱠᱟᱱ, ᱩᱱᱤ ᱡᱩᱫᱤ ᱞᱟᱦᱟᱛᱮ ᱦᱩᱭ ᱠᱟᱣᱫᱮᱭᱟ, ᱟᱪᱪᱷᱟ, ᱩᱱᱤ ᱡᱩᱫᱤ ᱥᱩᱨᱩᱜᱼᱟᱭ, ᱵᱟᱝ ᱦᱩᱭᱩᱜᱼᱟ᱾ ᱪᱮᱫᱟᱜ ᱥᱮ ᱱᱚᱣᱟ ᱨᱩᱣᱟᱹ ᱫᱚ ᱩᱢᱮᱨ ᱨᱮ ᱢᱤᱫ ᱫᱷᱟᱣ ᱦᱩᱭ ᱞᱮᱱᱠᱷᱟᱱ ᱟᱫᱚ ᱵᱟᱝ ᱫᱚᱥᱟᱨ ᱦᱩᱭᱩᱜᱼᱟ᱾ ᱫᱷᱟᱣ ᱫᱚ ᱵᱟᱝ ᱦᱩᱭᱩᱜᱼᱟ᱾ ᱟᱪᱪᱷᱟ᱾ ᱡᱩᱫᱤ ᱚᱱᱠᱟ ᱠᱟᱛᱮ ᱩᱱᱤ ᱢᱤᱫᱴᱟᱝ ᱜᱤᱫᱽᱨᱟᱹ ᱥᱮ ᱡᱟᱦᱟᱸᱭ ᱜᱮ ᱧᱟᱢ ᱟᱠᱟᱫᱮᱭᱟ, ᱛᱟᱦᱚᱞᱮ ᱚᱱᱮ ᱪᱮᱫ ᱩᱱᱤ ᱠᱤ ᱟᱞᱟᱫᱟ ᱚᱲᱟᱜ ᱨᱮ ᱥᱮ ᱢᱚᱥᱟᱨᱤ ᱵᱷᱤᱛᱨᱤ ᱥᱮ ᱚᱠᱟ ᱞᱮᱠᱟ ᱠᱟᱛᱮ ᱛᱟᱦᱚᱞᱮ ᱩᱱᱤ ᱫᱚᱵᱚᱱ ᱫᱚᱦᱚᱭᱮᱭᱟ? ᱢᱚᱥᱟᱨᱤ ᱫᱚ ᱱᱚᱰᱮ ᱫᱚ ᱠᱟᱹᱢᱤ ᱫᱚ ᱵᱟᱭ ᱮᱢᱟ᱾ ᱩᱱᱤ ᱫᱚ ᱡᱟᱦᱟᱸᱭ ᱡᱚᱛᱚᱱ ᱡᱚᱜᱟᱣᱮ ᱠᱟᱱᱟᱭ, ᱫᱟᱲᱮᱭᱟᱜ ᱠᱷᱟᱱ ᱫᱚ ᱡᱟᱦᱟᱸᱭᱟᱜ ᱦᱩᱭ ᱟᱠᱟᱱ ᱩᱱᱤ, ᱟᱨ ᱵᱟᱝᱠᱷᱟᱱ ᱡᱟᱦᱟᱸ ᱴᱷᱮᱱᱮ ᱛᱟᱦᱮᱱᱟ, ᱥᱟᱦᱟᱨᱮ ᱛᱟᱦᱮᱱ ᱠᱟᱱᱟᱭ, ᱩᱱᱤ ᱴᱷᱮᱱ ᱡᱟᱦᱟᱸ ᱠᱚᱭ ᱜᱮᱸᱫᱟᱜ ᱠᱷᱟᱹᱲᱣᱟᱹᱜ ᱮ ᱵᱮᱣᱦᱟᱨᱮᱫ ᱠᱟᱱᱟ, ᱚᱱᱟ ᱠᱚ ᱫᱤᱱ ᱦᱤᱞᱳᱜ ᱯᱷᱟᱨᱪᱟᱭ ᱛᱟᱭ ᱦᱩᱭᱩᱜᱼᱟ᱾ ᱟᱪᱪᱷᱟ, ᱚᱱᱟ ᱠᱤ ᱯᱷᱟᱨᱪᱟ ᱠᱷᱟᱱ ᱫᱚ ᱚᱠᱟ ᱞᱮᱠᱟ ᱡᱟᱦᱟᱱᱟᱜ, ᱦᱮᱸ, ᱯᱷᱟᱨᱪᱟ ᱫᱚ ᱦᱩᱭᱩᱜ ᱠᱟᱱᱟ ᱥᱟᱵᱚᱱ, ᱞᱚᱞᱚ ᱫᱟᱜ ᱛᱮ᱾ ᱟᱪᱪᱷᱟ᱾ ᱞᱚᱞᱚ ᱫᱟᱜ ᱛᱮ ᱯᱷᱟᱨᱪᱟ, ᱚᱱᱟ ᱫᱚ ᱥᱟᱵᱟᱱᱮᱢ ᱢᱮᱥᱟᱭ ᱨᱮᱦᱚᱸ ᱵᱟᱢ ᱢᱮᱥᱟᱭ ᱨᱮᱦᱚᱸ, ᱞᱚᱞᱚ ᱫᱟᱜ ᱫᱚ ᱛᱟᱦᱮᱱ᱾ ᱚ, ᱞᱚᱞᱚ ᱫᱟᱜ ᱛᱮ ᱯᱷᱟᱨᱪᱟ ᱦᱩᱭᱩᱜᱼᱟ, ᱮᱸᱰᱮᱠᱷᱟᱱ ᱩᱱᱠᱩ ᱚᱱᱟ ᱡᱟᱦᱟᱸ ᱵᱷᱟᱭᱨᱟᱥ, ᱦᱮᱸ, ᱛᱤᱡᱩ ᱠᱚ, ᱩᱱᱠᱩ ᱠᱚᱠᱚ ᱜᱩᱡᱩᱜᱼᱟ᱾ ᱱᱚᱣᱟ ᱨᱩᱣᱟᱹ ᱫᱚ ᱛᱟᱦᱚᱞᱮ ᱢᱤᱫ ᱦᱚᱲᱟᱜ ᱡᱩᱫᱤ ᱦᱩᱭᱩᱜᱼᱟ, ᱛᱤᱱ ᱫᱤᱱ ᱛᱟᱦᱮᱱᱟ? ᱱᱚᱣᱟ ᱨᱩᱣᱟᱹ ᱫᱚ 2 ᱦᱟᱯᱛᱟ ᱠᱷᱚᱱ 3 ᱦᱟᱯᱛᱟ᱾ 2 ᱦᱟᱯᱛᱟ ᱠᱷᱚᱱ 3 ᱦᱟᱯᱛᱟ᱾ ᱟᱪᱪᱷᱟ, 3 ᱦᱟᱯᱛᱟ ᱦᱟᱹᱵᱤᱡ ᱮᱛᱚᱦᱚᱵ ᱪᱟᱞᱟᱜᱼᱟ᱾ 1 ᱦᱟᱯᱛᱟ ᱫᱷᱟᱹᱨᱤᱡ ᱜᱮ ᱟᱨ ᱢᱤᱫ ᱦᱚᱲ ᱴᱷᱮᱱ ᱢᱤᱫ ᱦᱚᱲ ᱴᱷᱮᱱ ᱩᱪᱟᱹᱲ ᱫᱟᱲᱮᱭᱟᱜᱼᱟ᱾ ᱫᱚᱥᱟᱨ ᱦᱟᱯᱛᱟ, ᱛᱮᱥᱟᱨ ᱦᱟᱯᱛᱟ ᱠᱷᱚᱱ ᱫᱚ ᱩᱪᱟᱹᱲᱚᱜ ᱵᱟᱝ ᱩᱪᱟᱹᱲᱚᱜᱼᱟ, ᱢᱮᱱᱠᱷᱟᱱ ᱟᱭᱟᱜ ᱦᱚᱲᱢᱚ ᱨᱮ ᱡᱟᱦᱟᱸ ᱫᱟᱜᱽ ᱛᱟᱦᱮᱱᱟ, ᱢᱤᱫᱴᱟᱝ ᱰᱩᱞᱰᱩᱞᱤ ᱡᱟᱦᱟᱸ ᱨᱟᱠᱟᱵᱼᱟ, ᱡᱟᱦᱟᱸ ᱥᱤᱥᱤᱨ ᱫᱟᱜ ᱞᱮᱠᱟ, ᱚᱱᱟ ᱪᱟᱵᱟᱜᱼᱟ᱾ ᱚᱱᱟ ᱯᱚᱨᱮ ᱚᱸᱰᱮᱱᱟᱜ ᱦᱟᱨᱛᱟ ᱚᱪᱚᱜᱚᱜᱼᱟ᱾ ᱱᱚᱣᱟ ᱥᱚᱢᱚᱭ ᱫᱚ ᱩᱱᱟᱹᱜ ᱫᱚ ᱵᱟᱝ ᱩᱪᱟᱹᱲᱚᱜᱼᱟ᱾ ᱦᱮᱸ, ᱢᱟᱱᱮ ᱵᱟᱹᱭ ᱵᱟᱹᱭᱛᱮ ᱨᱚᱦᱚᱲ ᱦᱤᱡᱩᱜᱼᱟ ᱩᱱ ᱮᱱᱟ ᱜᱮ᱾ ᱛᱟᱦᱞᱮ ᱤᱱᱟᱹ ᱚᱠᱛᱚ ᱚᱱᱠᱟᱱᱟᱜ ᱛᱤᱠᱤᱪᱷᱟ ᱨᱟᱱ ᱠᱚ ᱚᱱᱠᱟᱱᱟᱜ ᱫᱚ ᱪᱮᱫ ᱠᱚ ᱢᱮᱱᱟᱜᱼᱟ? ᱢᱤᱫ ᱠᱟᱛᱷᱟ ᱛᱮ ᱞᱟᱹᱭ ᱞᱮᱠᱷᱟᱱ ᱱᱚᱣᱟ ᱨᱮᱱᱟᱜ ᱫᱚ ᱡᱚᱛᱷᱟᱛ ᱨᱟᱱ ᱫᱚ ᱵᱟᱹᱱᱩᱜᱼᱟ᱾ ᱟᱪᱪᱷᱟ᱾ ᱱᱚᱣᱟ ᱡᱚᱠᱷᱚᱱ ᱦᱩᱭᱩᱜᱼᱟ, ᱡᱷᱚᱛᱚ ᱠᱷᱚᱱ ᱢᱟᱨᱟᱝ ᱫᱚ ᱦᱩᱭᱩᱜ ᱠᱟᱱᱟ ᱡᱮ ᱪᱤᱠᱤᱛᱥᱟ ᱫᱚ ᱦᱩᱭᱩᱜ ᱠᱟᱱᱟ ᱩᱱᱤ 6 ᱢᱟᱦᱟ ᱜᱟᱱ ᱥᱟᱦᱟᱨᱮ ᱫᱚᱦᱚᱭᱮ᱾ ᱥᱟᱦᱟᱨᱮ᱾ ᱱᱚᱣᱟ ᱜᱮ᱾ ᱥᱟᱦᱟᱨᱮᱢ ᱫᱚᱦᱚ ᱞᱮᱠᱷᱟᱱ ᱵᱟᱝ ᱩᱪᱟᱹᱲ ᱪᱟᱞᱟᱜᱼᱟ ᱟᱨ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ᱾ ᱡᱩᱫᱤ ᱦᱩᱭᱩᱜ ᱛᱟᱭᱟ, 72 ᱜᱷᱚᱱᱴᱟ ᱵᱷᱤᱛᱨᱤ ᱛᱮ ᱢᱤᱫᱴᱟᱝ ᱤᱧᱡᱮᱠᱥᱚᱱ ᱢᱮᱱᱟᱜᱼᱟ᱾ ᱚ, ᱟᱪᱪᱷᱟ, ᱟᱪᱪᱷᱟ᱾ 72 ᱜᱷᱚᱱᱴᱟ ᱵᱷᱤᱛᱨᱤ ᱛᱮ᱾ ᱚᱱᱟ ᱯᱟᱨᱚᱢ ᱠᱟᱛᱮ ᱫᱚ ᱤᱧᱡᱮᱠᱥᱚᱱ ᱫᱚ ᱟᱫᱚ ᱠᱟᱹᱢᱤ ᱫᱚ ᱵᱟᱭ ᱮᱢᱟ᱾ ᱵᱟᱭ ᱮᱢᱟ᱾ ᱟᱪᱪᱷᱟ, ᱡᱟᱦᱟᱸᱭᱟᱜ ᱦᱩᱭᱩᱜ ᱠᱟᱱᱟ, ᱢᱚᱱᱮ ᱠᱟᱜ ᱢᱮ, ᱩᱱᱤ ᱡᱚᱠᱷᱚᱱ ᱦᱚᱲᱢᱚ ᱨᱮ ᱨᱟᱠᱟᱵ ᱟᱭ ᱠᱟᱱᱟ, ᱩᱱᱤ ᱛᱚ ᱦᱚᱲᱢᱚ ᱛᱤ ᱡᱟᱸᱜᱟ ᱠᱚᱦᱚᱸ ᱚᱱᱠᱟ ᱫᱚᱢᱮ ᱦᱟᱹᱥᱩᱭᱮᱭᱟ᱾ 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 ᱛᱟᱦᱚᱞᱮ ᱚᱱᱟ ᱦᱟᱹᱥᱩ ᱪᱟᱵᱟ ᱞᱟᱹᱜᱤᱫ ᱛᱮᱦᱚᱸ ᱛᱚ ᱨᱟᱱ ᱠᱚ ᱢᱮᱱᱟᱜᱼᱟ, ᱥᱮ ᱨᱟᱱ ᱵᱮᱵᱷᱟᱨ ᱫᱚ ᱵᱟᱝ ᱜᱟᱱᱚᱜᱼᱟ ᱚᱱᱠᱟ ᱫᱚ? ᱵᱟᱝ, ᱦᱟᱹᱥᱩ ᱫᱚ ᱚᱱᱟ, ᱱᱚᱣᱟ ᱨᱩᱣᱟᱹ ᱦᱩᱭ ᱞᱮᱱᱠᱷᱟᱱ ᱚᱱᱟ ᱥᱚᱢᱚᱭ ᱥᱮᱠᱮᱱᱰᱟᱨᱤ ᱥᱮ ᱟᱨᱦᱚᱸ ᱮᱴᱟᱜ ᱨᱩᱣᱟᱹ ᱠᱚ ᱵᱚᱞᱚ ᱫᱟᱲᱮᱭᱟᱜᱼᱟ᱾ ᱳ, ᱟᱪᱪᱷᱟ, ᱟᱪᱪᱷᱟ᱾ ᱡᱮᱢᱚᱱ ᱦᱚᱲᱢᱚ ᱵᱷᱤᱛᱨᱤ ᱨᱮ ᱛᱚ ᱦᱩᱭᱩᱜᱼᱟ, ᱦᱚᱴᱚᱜ ᱠᱚᱨᱮ ᱦᱩᱭᱩᱜᱼᱟ, ᱞᱟᱡ ᱠᱚᱨᱮ ᱦᱚᱸ ᱦᱩᱭᱩᱜᱼᱟ, ᱜᱚᱴᱟ ᱜᱮ ᱦᱩᱭᱩᱜᱼᱟ᱾ ᱩᱱ ᱥᱚᱢᱚᱭ ᱡᱮ ᱥᱟᱦᱮᱫ ᱠᱚᱥᱴᱚ, ᱱᱚᱣᱟ ᱨᱩᱣᱟᱹ ᱵᱚᱞᱚᱱᱟ, ᱥᱮ ᱟᱨᱚ ᱠᱚᱲᱟᱢ ᱨᱮ ᱥᱮ ᱦᱨᱤᱛᱯᱤᱱᱰᱚ ᱥᱮ ᱦᱟᱨᱴ ᱨᱮ ᱱᱚᱣᱟ ᱨᱩᱣᱟᱹ ᱦᱚᱸ ᱦᱩᱭ ᱫᱟᱲᱮᱭᱟᱜᱼᱟ᱾ ᱦᱩᱭ ᱛᱟᱭᱱᱚᱢ ᱚᱜᱽᱜᱮᱱ ᱦᱚᱸᱭ ᱫᱟᱲᱮᱭᱟᱜᱼᱟ, ᱡᱟᱦᱟᱸ ᱵᱨᱮᱱ ᱨᱮᱦᱚᱸ ᱵᱷᱟᱭᱨᱟᱥ ᱠᱚ ᱨᱟᱠᱟᱵ ᱫᱟᱲᱮᱭᱟᱜᱼᱟ, ᱱᱚᱝᱠᱟᱱᱟᱜ᱾ ᱥᱮ ᱡᱚᱠᱷᱚᱱ ᱡᱟᱦᱟᱸᱭ ᱜᱤᱫᱽᱨᱟᱹ ᱮᱸᱜᱟᱛᱚᱜ ᱠᱟᱱᱟᱭ, ᱩᱱᱤᱭᱟᱜ ᱦᱩᱭ ᱠᱟᱱᱟ, ᱜᱤᱫᱽᱨᱟᱹ ᱴᱷᱮᱱ ᱛᱤ ᱡᱟᱸᱜᱟ ᱠᱷᱟᱴᱚᱜ ᱛᱟᱠᱚᱣᱟ, ᱢᱟᱱᱮ ᱟᱪᱪᱷᱟ, ᱟᱪᱪᱷᱟ᱾ ᱢᱟᱱᱮ ᱱᱚᱝᱠᱟ ᱛᱤ ᱡᱟᱸᱜᱟ ᱨᱚᱜᱟᱜ ᱛᱟᱠᱚᱣᱟ, ᱦᱩᱰᱤᱧᱚᱜ ᱛᱟᱠᱚᱣᱟ, ᱵᱚᱦᱚᱜ ᱦᱩᱰᱤᱧᱚᱜ ᱛᱟᱠᱚᱣᱟ, ᱱᱚᱝᱠᱟ ᱠᱟᱛᱮ ᱦᱚᱸᱠᱚ ᱦᱩᱭᱩᱜ᱾ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱚᱱᱟ ᱠᱚ ᱦᱩᱭ ᱫᱟᱲᱮᱭᱟᱜᱼᱟ᱾ ᱢᱟᱱᱮ ᱟᱞᱚ ᱦᱩᱭᱩᱜ ᱢᱟ, ᱦᱚᱸᱜᱼᱚ ᱱᱚᱝᱠᱟᱱᱟᱜ ᱢᱤᱫᱴᱟᱝ ᱯᱨᱚᱛᱤᱨᱳᱫᱷ ᱵᱮᱵᱚᱥᱛᱷᱟ ᱥᱮ ᱴᱮᱠᱟᱣ ᱫᱟᱨᱟᱢ ᱵᱮᱵᱚᱥᱛᱷᱟ ᱫᱚ ᱚᱠᱟ ᱞᱮᱠᱟᱱᱟᱜ ᱱᱚᱣᱟ ᱠᱚᱫᱚ ᱢᱮᱱᱟᱜᱼᱟ? ᱦᱮᱸ, ᱴᱤᱠᱟᱹ ᱫᱚ ᱢᱮᱱᱟᱜᱼᱟ᱾ ᱴᱤᱠᱟᱹ ᱫᱚ ᱵᱟᱨᱭᱟ ᱢᱚᱛ ᱢᱮᱱᱟᱜᱼᱟ᱾ ᱥᱮᱬᱟ ᱦᱚᱲᱟᱜ ᱦᱚᱸ ᱦᱩᱭᱩᱜᱼᱟ᱾ ᱴᱤᱠᱟᱹ ᱫᱚ ᱢᱤᱫᱴᱟᱝ ᱥᱟᱨᱟ ᱡᱤᱵᱚᱱ ᱫᱚ ᱵᱟᱭ ᱠᱟᱹᱢᱤ ᱛᱮ, ᱚᱱᱟ ᱛᱮᱠᱚ ᱫᱤᱢᱚᱛ ᱜᱮᱭᱟ ᱟᱨᱠᱤ, ᱮᱢᱚᱜ ᱠᱚ᱾ ᱦᱮᱸ, ᱦᱮᱸ᱾ ᱚᱱᱟᱛᱮ ᱱᱚᱣᱟ ᱨᱩᱣᱟᱹ ᱫᱚ ᱵᱷᱮᱠᱥᱤᱱ ᱢᱮᱱᱟᱜᱼᱟ, ᱮᱢ ᱫᱟᱲᱮᱭᱟᱠᱚᱣᱟᱢ, ᱞᱟᱭᱤᱵᱷ ᱵᱷᱮᱠᱥᱤᱱ᱾ ᱛᱚ ᱜᱤᱫᱽᱨᱟᱹ ᱪᱮᱫ ᱞᱮᱠᱟ ᱴᱤᱴᱮᱱᱟᱥ, ᱯᱳᱞᱤᱭᱳ, ᱱᱚᱝᱠᱟ ᱵᱷᱟᱵᱛᱮ ᱱᱚᱣᱟ ᱫᱚ ᱵᱟᱝ ᱦᱩᱭᱩᱜᱼᱟ᱾ ᱢᱤᱫ ᱪᱮᱫᱟᱜ ᱵᱟᱝ ᱠᱚ ᱮᱢᱟ ᱠᱚ ᱠᱟᱱᱟ᱾ ᱟᱪᱪᱷᱟ, ᱟᱪᱪᱷᱟ᱾ ᱦᱮᱸ, ᱪᱮᱫᱟᱜ ᱥᱮ ᱱᱚᱣᱟ ᱨᱩᱣᱟᱹ ᱫᱚ ᱢᱤᱫ ᱫᱷᱟᱣ ᱡᱩᱫᱤ 10 ᱵᱚᱪᱷᱚᱨ ᱩᱢᱮᱨ ᱞᱟᱛᱟᱨ ᱨᱮ ᱦᱩᱭᱮᱱᱟ, ᱟᱫᱚ ᱡᱤᱵᱚᱱ ᱨᱮ, ᱢᱟᱱᱮ ᱟᱭᱟᱜ ᱡᱤᱵᱚᱱ ᱵᱷᱳᱨ ᱫᱚ ᱵᱟᱝ ᱦᱩᱭᱩᱜᱼᱟ᱾ ᱦᱩᱭᱩᱜ ᱨᱮᱦᱚᱸ ᱚᱱᱟ ᱫᱚ ᱟᱹᱰᱤ ᱢᱤᱫ ᱦᱚᱲ ᱦᱚᱭᱛᱳ 100 ᱨᱮ ᱢᱤᱫ ᱦᱚᱲ᱾ ᱟᱪᱪᱷᱟ, ᱰᱟᱠᱛᱟᱨ ᱵᱟᱹᱵᱩ, ᱟᱵᱚ ᱧᱮᱞ ᱟᱠᱟᱱᱟ ᱟᱛᱳ ᱫᱤᱥᱚᱢ ᱨᱮ ᱱᱚᱣᱟ ᱟᱭᱳ ᱨᱩᱣᱟᱹ ᱦᱩᱭ ᱞᱮᱱᱠᱷᱟᱱ ᱵᱤᱪᱷᱱᱟᱹ ᱠᱚᱨᱮ ᱱᱤᱢ ᱥᱟᱠᱟᱢ ᱠᱚᱠᱚ ᱮᱢᱟᱜᱼᱟ, ᱥᱤᱬᱤᱡ ᱮᱢᱟᱱ ᱠᱚ ᱡᱚᱢ ᱠᱚᱫᱚ ᱢᱟᱱᱟ ᱜᱮᱭᱟ ᱥᱮ ᱥᱩᱱᱩᱢ ᱤᱭᱟᱹ ᱠᱚᱦᱚᱸ ᱵᱟᱠᱚ ᱵᱮᱵᱷᱟᱨᱟ᱾ ᱱᱚᱣᱟ ᱫᱚ ᱚᱠᱟ ᱞᱮᱠᱟᱭ ᱠᱟᱹᱢᱤᱭᱟ ᱥᱮ ᱟᱢᱟᱜ ᱫᱤᱥᱟᱹ ᱛᱮᱫᱚ ᱚᱠᱟ ᱞᱮᱠᱟ? ᱱᱚᱣᱟ ᱫᱚ ᱱᱤᱢ ᱥᱟᱠᱟᱢ ᱨᱮᱱᱟᱜ ᱫᱚ ᱢᱤᱫᱴᱟᱝ ᱜᱩᱱ ᱢᱟ ᱢᱮᱱᱟᱜ ᱜᱮ᱾ ᱟᱞᱮ ᱛᱚ ᱥᱟᱭᱮᱱᱴᱤᱯᱷᱤᱠ ᱜᱨᱟᱣᱩᱱᱰ ᱛᱮᱫᱚ ᱦᱚᱭᱛᱳ ᱱᱚᱣᱟ ᱫᱚ ᱵᱟᱝᱞᱮ ᱯᱟᱲᱦᱟᱣ ᱧᱟᱢ ᱟᱠᱟᱫᱟ᱾ ᱟᱹᱜᱤᱞ ᱦᱟᱯᱲᱟᱢ ᱴᱷᱮᱱ ᱠᱷᱚᱱ ᱵᱟᱲᱟᱭ ᱟᱠᱟᱱᱟ ᱢᱤᱫᱴᱟᱝ ᱱᱤᱢ ᱨᱮᱱᱟᱜ ᱜᱩᱱ ᱫᱚ ᱢᱮᱱᱟᱜ ᱜᱮᱭᱟ᱾ ᱥᱮ ᱚᱱᱟ ᱜᱩᱱ ᱫᱚ ᱚᱱᱠᱟ ᱜᱮ ᱠᱟᱹᱢᱤᱭᱮᱫᱟᱭ᱾ ᱫᱤᱥᱚᱢ ᱯᱟᱲᱟ ᱨᱮ ᱡᱟᱦᱟᱸ ᱱᱚᱝᱠᱟᱱᱟᱜ ᱯᱟᱹᱛᱭᱟᱹᱣ ᱡᱮ ᱥᱤᱬᱤᱡ ᱦᱟᱹᱠᱩ, ᱱᱚᱣᱟ ᱛᱮᱫᱚ ᱤᱧ ᱫᱩᱧ ᱢᱚᱱᱮᱭᱟ ᱥᱤᱠᱷᱱᱟᱹᱛ ᱨᱮᱱᱟᱜ ᱦᱚᱸ ᱠᱟᱹᱴᱤᱡ ᱵᱚᱱ ᱛᱟᱭᱱᱚᱢ ᱛᱮ᱾ ᱟᱪᱪᱷᱟ᱾ ᱱᱚᱝᱠᱟ ᱤᱧ ᱦᱚᱸ ᱢᱤᱫ ᱫᱤᱱᱤᱧ ᱩᱭᱦᱟᱹᱨ ᱛᱟᱦᱮᱸᱫ, ᱟᱨ ᱱᱚᱣᱟ ᱨᱩᱣᱟᱹ ᱫᱚ ᱨᱮᱸᱜᱮᱡ ᱠᱤᱥᱟᱹᱲ, ᱦᱩᱰᱤᱧ ᱦᱟᱯᱲᱟ ᱵᱟᱝ ᱮ ᱵᱟᱪᱷᱟᱣ ᱠᱚᱣᱟ᱾ ᱵᱟᱝ, ᱵᱟᱝ᱾ ᱚᱱᱟᱛᱮ ᱡᱟᱹᱛ ᱫᱷᱚᱨᱚᱢ ᱵᱟᱭ ᱵᱟᱪᱷᱟᱣᱟ᱾ ᱵᱟᱝ᱾ ᱛᱟᱦᱞᱮ ᱮᱴᱟᱜ ᱡᱟᱹᱛ ᱛᱟᱞᱟᱨᱮ ᱡᱚᱠᱷᱚᱱ ᱱᱚᱣᱟ ᱨᱩᱣᱟᱹ ᱦᱤᱡᱩᱜᱼᱟ, ᱩᱱᱫᱚ ᱩᱱᱠᱩ ᱛᱚ ᱟᱵᱚ ᱞᱮᱠᱟ, ᱚᱱᱟ ᱠᱚᱫᱚ ᱵᱟᱠᱚ, ᱟᱵᱚ ᱞᱮᱠᱟ ᱱᱚᱝᱠᱟ ᱡᱤᱞ ᱦᱟᱹᱠᱩ, ᱥᱩᱱᱩᱢ ᱥᱟᱵᱚᱱ ᱵᱟᱠᱚ ᱵᱚᱱᱫᱚᱭᱟ᱾ ᱵᱟᱠᱚ ᱵᱚᱱᱫᱚᱭᱟ᱾ ᱡᱚᱢᱟᱠᱚ ᱩᱱᱠᱩ ᱫᱚ᱾ ᱡᱚᱢᱟᱠᱚ᱾ ᱤᱧ ᱫᱚᱧ ᱢᱚᱱᱮᱭᱟ ᱡᱮ ᱥᱤᱠᱷᱱᱟᱹᱛ ᱨᱮᱱᱟᱜ ᱛᱟᱭᱚᱢ ᱠᱷᱟᱹᱛᱤᱨ ᱜᱮ ᱱᱚᱝᱠᱟᱱᱟᱜ ᱢᱟᱱᱮ ᱢᱤᱫᱴᱟᱝ ᱩᱭᱦᱟᱹᱨ᱾ ᱱᱚᱣᱟ ᱠᱚᱫᱚ ᱡᱚᱢ, ᱩᱱᱤ ᱨᱩᱜᱤ ᱡᱚᱢ ᱦᱚᱪᱚ ᱦᱚᱸ ᱜᱟᱱᱚᱜᱼᱟ᱾ ᱟᱹᱛᱩ ᱫᱤᱥᱚᱢ ᱨᱮ ᱡᱟᱦᱟᱸ ᱧᱮᱞᱚᱜ ᱚᱱᱟ ᱢᱚᱥᱟᱨᱤ ᱵᱷᱤᱛᱨᱤ ᱠᱚᱨᱮ ᱦᱚᱸ ᱜᱤᱛᱤᱡ ᱠᱟᱠᱚ ᱛᱚ, ᱫᱚᱵᱚᱱ ᱤᱭᱟᱹᱭᱟ᱾ ᱚᱱᱟ ᱫᱚ ᱢᱚᱥᱟᱨᱤ ᱫᱚ ᱥᱟᱹᱨᱤᱜᱮ ᱡᱩᱫᱤ ᱨᱚ ᱦᱚᱸ ᱡᱩᱫᱤ ᱚᱱᱟ ᱡᱟᱦᱟᱸ ᱴᱷᱮᱱ ᱦᱩᱭ ᱟᱠᱟᱱᱟ ᱚᱸᱰᱮ ᱟᱵᱚᱜᱼᱟᱭ, ᱵᱷᱟᱭᱨᱟᱥ ᱩᱱᱤᱭᱟᱜ ᱦᱚᱲᱢᱚ ᱥᱟᱝ ᱟᱨ ᱢᱤᱫᱴᱟᱝ ᱟᱢᱮᱢ ᱡᱚᱢᱮᱫ ᱠᱟᱱ ᱚᱸᱰᱮ ᱟᱵ ᱮᱱᱟᱭ, ᱛᱟᱦᱚᱞᱮ ᱠᱷᱟᱱ ᱫᱚ ᱚᱱᱟ ᱨᱩᱣᱟᱹ, ᱚᱱᱟ ᱟᱭᱳ ᱨᱩᱣᱟᱹ ᱦᱚᱸ ᱟᱢ ᱴᱷᱮᱱ ᱩᱪᱟᱹᱲ ᱫᱟᱲᱮᱭᱟᱜᱼᱟ᱾ ᱟᱨ ᱢᱚᱥᱟᱨᱤ ᱫᱚ ᱯᱨᱚᱴᱮᱠᱥᱚᱱ ᱦᱤᱥᱟᱹᱵ ᱛᱮᱫᱚ ᱡᱮ ᱨᱚ ᱠᱚ ᱟᱞᱚ ᱠᱚ ᱟᱵ ᱫᱟᱲᱮᱭᱟᱜ᱾ ᱚᱱᱟ ᱢᱮᱱᱠᱷᱟᱱ ᱢᱚᱥᱟᱨᱤ ᱛᱮ ᱢᱟᱱᱮ ᱟᱡ ᱴᱷᱮᱱ ᱠᱷᱚᱱ ᱥᱚᱡᱷᱮ ᱮᱴᱟᱜ ᱦᱚᱲ ᱴᱷᱮᱱ ᱵᱟᱝ ᱩᱪᱟᱹᱲᱚᱜᱼᱟ, ᱚᱱᱟ ᱫᱚ ᱵᱟᱝ ᱠᱟᱱᱟ᱾ ᱰᱟᱠᱛᱟᱨ ᱵᱟᱹᱵᱩ, ᱟᱭᱳ ᱨᱩᱣᱟᱹ ᱡᱟᱦᱟᱸᱭ ᱧᱟᱢ ᱟᱠᱟᱫᱮᱭᱟ, ᱡᱟᱦᱟᱸᱭ ᱦᱩᱭ ᱠᱟᱣᱫᱮᱭᱟ, ᱩᱱᱤ ᱫᱚ ᱛᱟᱦᱚᱞᱮ ᱪᱮᱫ ᱪᱤᱠᱟᱹ ᱦᱩᱭᱩᱜ ᱛᱟᱭᱟ? ᱵᱟᱹᱧ ᱞᱟᱹᱭ ᱠᱮᱫᱟ, ᱱᱚᱣᱟ ᱨᱩᱣᱟᱹ ᱦᱩᱭ ᱞᱮᱱᱠᱷᱟᱱ ᱡᱟᱦᱟᱸ ᱠᱚ ᱥᱮᱠᱮᱱᱰᱟᱨᱤ ᱤᱯᱷᱮᱠᱴ, ᱦᱮᱸ, ᱚᱱᱮ ᱡᱟᱦᱟᱸᱢ ᱞᱟᱹᱭ ᱠᱮᱫᱟ, ᱥᱟᱥ ᱠᱚᱥᱴᱚ ᱦᱩᱭᱩᱜ ᱠᱟᱱ ᱛᱟᱭᱟ, ᱜᱚᱱᱴᱷᱮᱲ ᱦᱟᱹᱥᱩᱭᱮ ᱠᱟᱱᱟ, ᱥᱮ ᱯᱩᱡ ᱩᱰᱩᱝᱚᱜ ᱠᱟᱱᱟ, ᱢᱩᱪᱟᱹᱫ ᱨᱮ ᱠᱤᱪᱷᱩ ᱫᱚ ᱯᱩᱡᱚᱜᱼᱟ, ᱡᱟᱦᱟᱸ ᱠᱚ ᱵᱮᱞᱮ ᱞᱮᱠᱟ ᱩᱰᱩᱠᱚᱜᱼᱟ, ᱵᱮᱞᱮ ᱞᱮᱠᱟ, ᱥᱮ ᱟᱨᱚ ᱱᱚᱝᱠᱟᱭ ᱚᱜᱽᱜᱮᱱᱚᱜ ᱠᱟᱱᱟ, ᱠᱚᱲᱟᱢ ᱦᱟᱹᱥᱩᱭᱮ ᱠᱟᱱᱟ, ᱛᱟᱦᱞᱮ ᱰᱟᱠᱛᱟᱨᱟᱜ ᱴᱷᱮᱱ ᱧᱮᱞ ᱦᱚᱪᱚᱜ ᱥᱮ ᱩᱱᱤᱭᱟᱜ ᱯᱚᱨᱟᱢᱚᱨᱥᱚ ᱫᱚ ᱮᱠᱟᱞ ᱦᱟᱛᱟᱣ ᱞᱟᱹᱠᱛᱤ᱾ ᱰᱟᱠᱛᱟᱨ ᱵᱟᱹᱵᱩ, ᱱᱤᱭᱟᱹ ᱚᱠᱛᱚ ᱟᱭᱳ ᱨᱩᱣᱟᱹ ᱵᱟᱵᱚᱫ ᱛᱮ ᱱᱟᱥᱮᱱᱟᱜ ᱦᱩᱰᱤᱧ ᱧᱚᱜ ᱢᱤᱫᱴᱟᱝ ᱥᱟᱸᱫᱮᱥ ᱫᱤᱥᱚᱢ ᱦᱚᱲ ᱴᱷᱮᱱ ᱠᱟᱹᱴᱤᱡ ᱮᱢᱟᱵᱚᱱ ᱢᱮ᱾ ᱱᱚᱣᱟ ᱨᱩᱣᱟᱹ, ᱟᱭᱳ ᱨᱩᱣᱟᱹ ᱦᱩᱭ ᱞᱮᱱᱠᱷᱟᱱ ᱡᱟᱦᱟᱸᱭ ᱚᱲᱟᱜ ᱨᱮ ᱥᱮ ᱡᱟᱦᱟᱸ ᱟᱛᱳ ᱨᱮ ᱦᱩᱭᱩᱜ ᱠᱟᱱᱟ, ᱡᱟᱦᱟᱸᱭ ᱴᱷᱮᱱ ᱦᱩᱭ ᱟᱠᱟᱱᱟ, ᱩᱱᱤ ᱫᱚ ᱢᱤᱫᱴᱟᱝ ᱚᱲᱟᱜ ᱨᱮ ᱥᱮ ᱥᱟᱦᱟᱨᱮ ᱫᱚᱦᱚᱭᱮ ᱦᱩᱭᱩᱜᱼᱟ᱾ ᱩᱱᱤ ᱴᱷᱮᱱ ᱫᱚ ᱚᱱᱮ ᱞᱟᱦᱟᱨᱤᱧ ᱞᱟᱹᱭ ᱠᱮᱫ, ᱡᱟᱦᱟᱸᱭᱟᱜ ᱦᱩᱭ ᱟᱠᱟᱱ ᱛᱟᱭᱟ, ᱩᱱᱤ ᱜᱮ ᱡᱚᱛᱚᱱ ᱡᱚᱜᱟᱣ, ᱡᱚᱢ ᱧᱩ ᱮᱢᱟᱭ ᱠᱷᱟᱱ ᱫᱚ ᱵᱷᱟᱜᱮᱜᱼᱟ᱾ ᱟᱨ ᱡᱟᱦᱟᱸᱭᱟᱜ ᱵᱟᱝ ᱦᱩᱭ ᱟᱠᱟᱱᱟ, ᱩᱱᱤ ᱫᱚ ᱩᱱᱤ ᱴᱷᱮᱱ ᱠᱷᱚᱱ ᱥᱟᱦᱟᱨᱮ ᱛᱟᱦᱮᱱ ᱫᱚ ᱞᱟᱹᱠᱛᱤ ᱢᱮᱱᱟᱜᱼᱟ᱾ ᱡᱮ ᱵᱟᱝ ᱦᱩᱭᱩᱜᱼᱟ ᱱᱚᱝᱠᱟ ᱫᱚ ᱵᱟᱝ, ᱪᱮᱫᱟᱜ ᱥᱮ ᱱᱚᱣᱟ ᱨᱩᱣᱟᱹ ᱫᱚ ᱱᱩᱱᱟᱹᱜ ᱪᱷᱳᱸᱣᱟᱪᱮ ᱨᱳᱜᱽ ᱠᱟᱱᱟ, ᱡᱟᱦᱟᱸᱭᱟᱜ ᱦᱩᱭ ᱟᱠᱟᱱ ᱛᱟᱭᱟ, ᱩᱱᱤ ᱡᱚᱛᱚᱱ ᱡᱚᱜᱟᱣ ᱠᱟᱱ ᱨᱮᱦᱚᱸᱭ, ᱩᱱᱤ ᱴᱷᱮᱱ ᱦᱚᱸ ᱵᱷᱟᱭᱨᱟᱥ ᱫᱚᱠᱚ ᱢᱮᱱᱠᱷᱟᱱ ᱩᱱᱤ ᱠᱤ ᱤᱱᱟᱹ ᱥᱚᱢᱚᱭ ᱟᱡ ᱢᱤᱫᱴᱟᱝ ᱡᱟᱦᱟᱱᱟᱜ ᱚᱱᱠᱟᱱᱟᱜ ᱨᱟᱱ ᱠᱚ ᱡᱚᱢ ᱠᱟᱛᱮ, ᱡᱩᱫᱤ ᱟᱭᱳ ᱜᱮ ᱦᱩᱭᱩᱜᱼᱟ, ᱮᱸᱜᱟᱛ ᱠᱟᱱᱟᱭ ᱛᱚ, ᱟᱯᱟᱛ ᱱᱩᱠᱩ ᱫᱚᱠᱚ ᱡᱚᱛᱚᱱ ᱨᱮᱜᱮ ᱠᱚ ᱦᱤᱡᱩᱜᱼᱟ ᱛᱚ, ᱚᱱᱠᱟᱱᱟᱜ ᱠᱤ ᱨᱟᱱ ᱵᱟᱹᱱᱩᱜᱼᱟ ᱡᱮ ᱩᱱᱤ ᱡᱚᱢ ᱞᱮᱠᱷᱟᱱᱮ ᱩᱱᱤ ᱴᱷᱮᱱ ᱫᱚ ᱵᱟᱝ ᱩᱪᱟᱹᱲ ᱦᱮᱡ ᱫᱟᱲᱮᱭᱟᱜᱼᱟ? ᱚᱱᱠᱟᱱᱟᱜ ᱨᱟᱱ ᱫᱚ ᱞᱟᱦᱟ ᱨᱮᱫᱚ ᱵᱟᱹᱱᱩᱜᱼᱟ᱾ ᱦᱩᱭᱩᱜ ᱡᱚᱠᱷᱚᱱ ᱦᱩᱭᱩᱜ ᱠᱟᱱᱟ, ᱡᱟᱦᱟᱸ ᱢᱤᱫᱴᱟᱝ ᱤᱧᱡᱮᱠᱥᱚᱱ ᱢᱮᱱᱟᱜᱼᱟ, ᱛᱚ ᱩᱱᱤᱭᱟᱜ ᱡᱮ ᱦᱩᱭᱩᱜ ᱜᱮᱭᱟ, ᱚᱱᱟ ᱦᱚᱸ ᱛᱚ ᱵᱟᱝ ᱠᱟᱱᱟ᱾ ᱦᱮᱸ᱾ ᱡᱮ ᱚᱱᱟ ᱞᱟᱦᱟᱨᱮ ᱱᱚᱣᱟ ᱫᱚ ᱦᱩᱭ ᱡᱚᱠᱷᱚᱱ ᱥᱤᱢᱴᱚᱢ ᱧᱮᱞ ᱧᱟᱢ ᱮᱱᱟ, ᱚᱱᱟ 72 ᱜᱷᱚᱱᱴᱟ ᱵᱷᱤᱛᱨᱤ ᱨᱮ ᱮᱢᱚᱜ ᱦᱩᱭᱩᱜᱼᱟ᱾ ᱰᱟᱠᱛᱟᱨ ᱵᱟᱹᱵᱩ, ᱟᱭᱳ ᱨᱩᱣᱟᱹ ᱵᱟᱵᱚᱫ ᱛᱮ ᱵᱟᱝ ᱵᱟᱰᱟᱭᱟᱜ ᱠᱟᱛᱷᱟ ᱠᱚ ᱟᱭᱢᱟ ᱞᱮᱠᱟᱱᱟᱜ ᱮᱢ ᱞᱟᱹᱭ ᱥᱚᱫᱚᱨ ᱠᱮᱫ ᱛᱟᱵᱚᱱᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱪᱤᱠᱮᱱ ᱯᱚᱠᱥ ᱥᱮ ᱟᱭᱳ ᱨᱩᱣᱟᱹ ᱵᱟᱵᱚᱫ ᱛᱮ ᱰᱟᱠᱛᱟᱨ ᱵᱤᱥᱥᱚᱱᱟᱛᱷ ᱥᱚᱨᱮᱱ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ, ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱮᱨᱮᱧ, ᱢᱚᱛᱤᱞᱟᱞ ᱠᱤᱥᱠᱩᱣᱟᱜ ᱥᱮᱨᱮᱧ᱾ ᱟᱨ ᱟᱸᱡᱚᱢᱚᱜᱼᱟ ᱜᱨᱟᱢ ᱩᱡᱟᱞᱟ ᱥᱠᱤᱢ ᱵᱟᱵᱚᱫ ᱛᱮ ᱛᱷᱩᱛᱤ, ᱛᱷᱩᱛᱤᱭᱟᱭ ᱥᱚᱯᱚᱱ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾